ᱚᱠᱚᱭ ᱢᱮᱱ ᱠᱮᱫᱟ ᱟᱢ ᱦᱮᱸᱫᱮ ᱜᱮᱭᱟ? ᱟᱢ ᱵᱟᱢ ᱦᱮᱸᱫᱮᱣᱟ, ᱵᱩᱡᱷᱟᱹᱣ? ᱵᱟᱢ ᱦᱮᱸᱫᱮᱣᱟ᱾ ᱠᱷᱟᱹᱞᱤ ᱟᱢ ᱧᱩᱛ ᱨᱮ ᱵᱟᱢ ᱧᱮᱞ ᱧᱟᱢᱚᱜᱼᱟ᱾ ᱧᱩᱛ ᱨᱮ ᱵᱟᱭ ᱧᱮᱞ ᱧᱟᱢᱚᱜᱼᱟ᱾ ᱤᱱᱟᱹ ᱵᱚᱞᱮ ᱵᱮᱡᱮᱫ ᱠᱮᱫᱮ ᱜᱮᱭᱟ ᱦᱟᱱᱛᱮ ᱱᱟᱛᱮ ᱠᱷᱚᱡ᱾ ᱢᱟᱹᱭ, ᱚᱠᱟᱛᱮᱢ ᱪᱟᱞᱟᱜ ᱠᱟᱱᱟ? ᱤᱧ ᱵᱟᱡᱟᱨᱤᱧ ᱪᱟᱞᱟᱜ ᱠᱟᱱᱟ᱾ ᱵᱟᱡᱟᱨ ᱨᱮ ᱥᱮᱱᱚᱜ ᱜᱮ᱾ ᱛᱷᱚᱲᱟ ᱜᱟᱱ ᱥᱟᱢᱟᱱ ᱟᱹᱜᱩ ᱛᱚᱨᱟᱣᱟᱹᱧ ᱢᱮᱥᱮ᱾ ᱦᱮᱸ, ᱞᱟᱹᱭ ᱢᱮ᱾ 1 ᱠᱮᱡᱤ ᱟᱹᱞᱩ᱾ ᱟᱹᱞᱩ᱾ 1 ᱠᱮᱡᱤ ᱟᱹᱞᱩ᱾ ᱟᱫᱷᱟ ᱠᱮᱡᱤ ᱯᱤᱸᱭᱟᱡᱽ᱾ ᱯᱤᱸᱭᱟᱡᱽ ᱟᱫᱷᱟ ᱠᱚ᱾ ᱠᱮᱡᱤ ᱯᱤᱸᱭᱟᱡᱽ᱾ ᱯᱟᱨᱤᱵᱟᱨᱤᱠ ᱦᱚᱲ ᱛᱚ᱾ ᱥᱤᱜᱟᱨᱮᱴ ᱦᱚᱸ᱾ ᱟᱫᱷᱟ ᱠᱮᱡᱤ ᱨᱟᱹᱥᱩᱱ᱾ ᱨᱟᱹᱥᱩᱱ᱾ ᱟᱫᱷᱟ ᱠᱮᱡᱤ ᱟᱪᱪᱷᱟ, ᱨᱟᱹᱥᱩᱱ᱾ ᱥᱤᱜᱟᱨᱮᱴ ᱠᱚ ᱡᱟᱹᱱᱤᱡ ᱞᱟᱹᱭᱟ ᱦᱟᱸᱜ᱾ ᱛᱚ ᱵᱟᱭ ᱞᱟᱹᱭᱟ᱾ ᱟᱹᱰᱤ ᱛᱟᱱᱮ᱾ ᱟᱨ ᱤᱧ ᱫᱟᱫᱟ ᱠᱟᱱ ᱫᱚ, ᱤᱧ ᱫᱟᱫᱟ ᱠᱟᱱ ᱫᱚ ᱟᱹᱰᱤ ᱜᱚᱨᱚᱡᱽ ᱫᱩᱞᱟᱹᱲ ᱛᱮᱢ ᱦᱚᱦᱚ ᱟᱹᱜᱩᱭ ᱛᱟᱞᱟ, ᱫᱟᱠᱟᱢ ᱮᱢ ᱜᱚᱫ ᱟᱭᱟ᱾ ᱟᱫᱚ ᱩᱱᱤ ᱫᱚ ᱦᱚᱧᱦᱟᱨᱤᱧ ᱠᱟᱱ ᱫᱚ, ᱟᱫᱚ ᱵᱟᱹᱧ ᱮᱢᱟᱭᱟ᱾ ᱟᱪᱪᱷᱟ᱾ ᱦᱚᱸ, ᱦᱚᱧᱦᱟᱨᱤᱧ ᱠᱟᱱᱟ, ᱦᱚᱧᱦᱟᱨ ᱢᱮ ᱠᱟᱱᱟ᱾ ᱫᱩ ᱨᱮ, ᱫᱩᱵᱲᱟᱹ ᱠᱤᱱ ᱞᱟᱜᱟᱣ ᱠᱟᱱᱟ᱾ ᱠᱩᱥᱤ ᱠᱟᱜ ᱢᱮ ᱛᱮ ᱟᱹᱰᱤ ᱨᱟᱹᱥᱠᱟᱹ ᱵᱩᱡᱷᱟᱹᱣᱮᱜᱼᱟ, ᱪᱮᱫ ᱵᱟᱝᱟ? ᱵᱩᱡᱷᱟᱹᱣ ᱦᱚᱧᱦᱟᱨᱤᱧ ᱟᱹᱰᱤ ᱵᱷᱤᱲᱮ ᱨᱩᱣᱟᱹᱲ ᱪᱤᱞᱤ ᱵᱷᱟᱵᱤ ᱠᱤᱫᱤᱧᱟ, ᱪᱤᱞᱤ ᱵᱷᱟᱵᱤ ᱠᱤᱫᱤᱧᱟ, ᱵᱟᱝ ᱢᱮᱛᱟᱢ ᱠᱟᱱ ᱛᱮ ᱵᱮᱥᱚᱜ ᱠᱟᱱᱟ ᱵᱟᱯᱟ᱾ ᱟᱞᱚᱢ ᱨᱟᱹᱜᱤ ᱦᱚᱪᱚᱧᱟ, ᱞᱟᱹᱭᱟᱢ ᱠᱟᱱᱟ᱾ ᱫᱟᱢ ᱪᱟᱯᱲᱟᱭᱮᱭᱟ᱾ ᱞᱮᱵᱮᱞ ᱠᱮᱫᱮᱭᱟᱭ᱾ ᱪᱟᱞᱟᱣ ᱢᱮ, ᱫᱟᱹᱲ ᱢᱮ᱾ ᱦᱮᱸ᱾ ᱟᱨᱮ, ᱚᱱᱟ ᱥᱟᱹᱨᱩ ᱥᱟᱠᱟᱢ ᱫᱚ ᱪᱮᱫᱟᱜ ᱮᱢ ᱥᱤᱫ? ᱥᱟᱹᱨᱩ ᱥᱟᱠᱟᱢ ᱩᱛᱩᱭ ᱞᱟᱹᱜᱤᱫ ᱛᱮ᱾ ᱱᱚᱣᱟ ᱡᱚᱢ ᱠᱟᱛᱮ ᱢᱚᱴᱟᱜ ᱞᱟᱹᱜᱤᱫ᱾ ᱢᱚᱴᱟᱜᱼᱟ ᱱᱤᱭᱟᱹ ᱫᱚ᱾ ᱥᱟᱹᱨᱩ ᱥᱟᱠᱟᱢ ᱡᱚᱢ ᱛᱮᱠᱚ ᱢᱚᱴᱟᱜᱼᱟ ᱦᱚᱲ? ᱦᱩᱸ ᱨᱮ᱾ ᱱᱤᱭᱟᱹ ᱡᱚᱢ ᱠᱟᱛᱮ ᱥᱩᱠᱨᱤ ᱠᱚ ᱢᱚᱴᱟᱜ ᱠᱟᱱᱟ ᱟᱨ ᱤᱧ ᱫᱚ ᱪᱮᱫ? ᱟᱹᱰᱤ ᱵᱚᱠᱟ ᱜᱤᱫᱽᱨᱟᱹ ᱠᱚ ᱡᱚᱢ᱾ ᱡᱚᱵᱟᱵ ᱮᱢᱟ ᱫᱮ ᱟᱹᱰᱤ ᱛᱮ᱾ ᱟᱞᱮ ᱴᱷᱮᱱ ᱦᱚᱸ ᱢᱮᱱᱟᱜᱼᱟ, ᱚᱱᱟ ᱟᱹᱜᱩᱭ ᱢᱮ ᱦᱟᱸᱜ᱾ ᱦᱩᱸ᱾ ᱴᱷᱤᱠ ᱜᱮᱭᱟ᱾